ᱡᱟᱱᱟᱢ ᱫᱚ ᱦᱩᱭᱩᱜ ᱠᱟᱱᱟ ᱟᱵᱚ ᱢᱮᱱ ᱞᱮᱠᱷᱟᱱ ᱟᱵᱚ ᱫᱚ ᱱᱚᱣᱟ ᱯᱩᱱ ᱛᱷᱚᱠ ᱨᱮ ᱦᱟᱹᱴᱤᱧ ᱟᱠᱟᱱ ᱞᱮᱠᱟ, ᱦᱮᱸ ᱥᱮ? ᱟᱵᱚᱣᱟᱜ ᱡᱟᱱᱟᱢ ᱠᱚᱫᱚ ᱦᱩᱭᱩᱜ ᱠᱟᱱᱟ ᱠᱚᱲᱟ ᱡᱟᱱᱟᱢ, ᱠᱩᱲᱤ ᱡᱟᱱᱟᱢ, ᱡᱟᱹᱛ ᱡᱟᱱᱟᱢ, ᱯᱷᱟᱹᱫ ᱡᱟᱱᱟᱢ᱾ ᱠᱚᱲᱟ ᱡᱟᱱᱟᱢ ᱨᱮ ᱡᱟᱦᱟᱸ ᱠᱚᱲᱟ ᱦᱚᱯᱚᱱ ᱠᱚ ᱵᱩᱡᱷᱟᱹᱜᱼᱟ, ᱠᱩᱲᱤ ᱡᱟᱱᱟᱢ ᱨᱮᱫᱚ ᱠᱩᱲᱤ ᱦᱚᱯᱚᱱ ᱠᱚ ᱵᱩᱡᱷᱟᱹᱜᱼᱟ, ᱡᱟᱹᱛ ᱡᱟᱱᱟᱢ ᱨᱮ ᱠᱚᱲᱟ ᱠᱩᱲᱤ ᱵᱟᱱᱟᱨ ᱠᱚ ᱵᱩᱡᱷᱟᱹᱜ ᱟᱠᱚ, ᱟᱨ ᱯᱷᱟᱹᱫ ᱡᱟᱱᱟᱢ ᱨᱮᱫᱚ ᱠᱚᱲᱟ ᱦᱚᱯᱚᱱ ᱦᱚᱸ ᱵᱟᱝ, ᱠᱩᱲᱤ ᱦᱚᱯᱚᱱ ᱦᱚᱸ ᱵᱟᱝ, ᱵᱤᱱ ᱡᱤᱣᱤᱭᱟᱱ ᱠᱚ ᱵᱩᱡᱷᱟᱹᱜᱼᱟ᱾ ᱦᱮᱸ ᱥᱮ? ᱡᱚᱛᱚ ᱠᱚ ᱡᱚᱦᱟᱨ, ᱦᱮᱞᱳ ᱢᱟᱨᱟᱝ ᱵᱩᱨᱩ᱾ ᱟᱨ ᱢᱤᱫᱴᱟᱝ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱟᱵᱚ ᱧᱮᱞᱟᱵᱚᱱ ᱨᱚᱱᱚᱲ ᱤᱫᱤ ᱠᱟᱛᱮ, ᱨᱚᱱᱚᱲ ᱨᱮᱱᱟᱜ ᱢᱤᱫᱴᱟᱝ ᱴᱚᱯᱤᱠ ᱦᱟᱞᱟᱝ ᱧᱟᱢ ᱟᱠᱟᱱᱟ, ᱡᱟᱦᱟᱸ ᱫᱚ ᱵᱮᱱᱟᱜ ᱠᱟᱱᱟ ᱵᱚ ᱡᱟᱱᱟᱝ, ᱦᱮᱸ ᱥᱮ? ᱡᱟᱱᱟᱝ, ᱡᱟᱦᱟᱸ ᱤᱭᱟᱹ ᱫᱚ ᱠᱚ ᱢᱮᱛᱟᱜᱼᱟ ᱞᱤᱝ, ᱦᱮᱸ ᱥᱮ? ᱟᱵᱚ ᱡᱟᱦᱟᱸ ᱡᱟᱱᱟᱝ ᱫᱚ ᱦᱩᱭᱩᱜ ᱠᱟᱱᱟ, ᱢᱮᱱ ᱞᱮᱠᱷᱟᱱ ᱟᱵᱚ ᱫᱚ ᱯᱩᱱ ᱛᱷᱚᱠ ᱨᱮ ᱦᱟᱹᱴᱤᱧᱚᱜ ᱠᱟᱱᱟ, ᱦᱮᱸ ᱥᱮ? ᱚᱱᱟ ᱠᱚᱫᱚ ᱱᱚᱝᱠᱟ ᱢᱮᱱᱟᱜᱼᱟ᱾ ᱯᱳᱭᱞᱳ ᱦᱩᱭᱩᱜ ᱠᱟᱱ ᱛᱟᱵᱚᱱᱟ ᱠᱚᱲᱟ ᱡᱟᱱᱟᱝ, ᱦᱮᱸ ᱥᱮ? ᱠᱚᱲᱟ ᱡᱟᱱᱟᱝ᱾ ᱟᱨ ᱫᱚᱥᱟᱨ ᱫᱚ ᱦᱩᱭᱩᱜ ᱠᱟᱱᱟ ᱠᱩᱲᱤ ᱡᱟᱱᱟᱝ, ᱠᱩᱲᱤ ᱡᱟᱱᱟᱝ᱾ ᱟᱨ ᱢᱤᱫᱴᱟᱝ ᱫᱚ ᱯᱷᱟᱹᱫ ᱡᱟᱱᱟᱝ, ᱦᱮᱸ ᱥᱮ, ᱡᱟᱱᱟᱝ᱾ ᱟᱨ ᱢᱤᱫᱴᱟᱝ ᱫᱚ ᱦᱩᱭᱩᱜ ᱠᱟᱱᱟ, ᱱᱚᱰᱮ ᱡᱩᱫᱤ ᱵᱟᱝ ᱧᱮᱞᱚᱜ ᱠᱟᱱ ᱛᱟᱵᱚᱱᱟ, ᱱᱚᱣᱟ ᱞᱟᱥᱴ ᱨᱮ ᱚᱞ ᱠᱟᱜ ᱠᱟᱱᱟ, ᱚᱱᱟ ᱫᱚ ᱦᱩᱭᱩᱜ ᱠᱟᱱᱟ ᱡᱟᱹᱛ ᱡᱟᱱᱟᱝ, ᱦᱮᱸ ᱥᱮ᱾ ᱡᱟᱱᱟᱝ ᱫᱚ ᱦᱩᱭᱩᱜ ᱠᱟᱱᱟ, ᱟᱵᱚ ᱡᱟᱱᱟᱝ ᱪᱮᱫ ᱞᱮᱠᱟ ᱨᱮᱵᱚ ᱴᱷᱤᱠᱟᱹᱭᱟ? ᱡᱟᱱᱟᱝ ᱫᱚ ᱦᱩᱭᱩᱜ ᱠᱟᱱᱟ ᱠᱚᱲᱟ ᱡᱟᱱᱟᱝ ᱠᱟᱱᱟᱭ ᱥᱮ ᱠᱩᱲᱤ ᱡᱟᱱᱟᱝ ᱠᱟᱱᱟᱭ, ᱪᱮᱫ ᱞᱮᱠᱟ ᱨᱮ ᱴᱷᱤᱠᱟᱹᱭᱟ ᱚᱱᱟ ᱩᱯᱨᱩᱢ? ᱟᱵᱚ ᱱᱚᱰᱮ ᱧᱮᱞ ᱠᱮᱫᱟ ᱵᱚᱱ, ᱡᱟᱱᱟᱝ ᱫᱚ ᱦᱩᱭᱩᱜ ᱠᱟᱱᱟ ᱢᱤᱫ ᱛᱷᱚᱠ ᱨᱮ, ᱵᱟᱨ ᱛᱷᱚᱠ, ᱯᱮ ᱛᱷᱚᱠ, ᱯᱩᱱ ᱛᱷᱚᱠ, ᱦᱮᱸ ᱥᱮ? ᱠᱚᱲᱟ ᱡᱟᱱᱟᱝ, ᱠᱩᱲᱤ ᱡᱟᱱᱟᱝ, ᱯᱷᱟᱹᱫ ᱡᱟᱱᱟᱝ, ᱡᱟᱹᱛ ᱡᱟᱱᱟᱝ᱾ ᱱᱚᱜᱼᱚᱭ ᱟᱵᱚᱣᱟᱜ ᱞᱮᱠᱟ ᱫᱚ ᱱᱚᱜᱼᱚ ᱱᱚᱝᱠᱟ ᱦᱟᱹᱴᱤᱧ ᱨᱮ ᱢᱮᱱᱟᱜᱼᱟ᱾ ᱟᱫᱚ ᱟᱵᱚ ᱢᱤᱢᱤᱫᱴᱮᱱ ᱠᱟᱛᱮ ᱧᱮᱞ ᱞᱮᱠᱷᱟᱱ ᱟᱹᱰᱤ ᱜᱮ ᱱᱟᱯᱟᱭᱚᱜᱼᱟ᱾ ᱟᱫᱚ ᱪᱚᱞᱚ, ᱠᱚᱱᱴᱤᱱᱤᱭᱩ ᱛᱟᱦᱮᱱ ᱛᱟᱵᱚᱱ ᱯᱮ ᱵᱷᱤᱰᱤᱭᱳ ᱨᱮ, ᱟᱞᱚᱯᱮ ᱵᱳᱨᱤᱝᱚᱜᱼᱟ᱾ ᱡᱟᱦᱟᱸ ᱨᱮ ᱡᱩᱫᱤ ᱵᱟᱹᱧ ᱧᱩᱛᱩᱢ ᱧᱟᱢᱮᱜᱼᱟ, ᱡᱟᱦᱟᱸ ᱠᱚᱨᱮ ᱡᱩᱫᱤ ᱦᱩᱲᱟᱹᱜ ᱠᱟᱱᱟ, ᱠᱚᱢᱮᱱᱴ ᱫᱟᱨᱟᱭ ᱛᱮ ᱵᱟᱲᱟᱭ ᱦᱚᱪᱚᱧ ᱛᱟᱵᱚᱱᱟ ᱯᱮ᱾ ᱟᱨ ᱪᱚᱞᱚ ᱵᱚ ᱠᱚᱱᱴᱤᱱᱤᱭᱩ ᱠᱟᱜ ᱞᱮᱜᱮ᱾ ᱯᱩᱭᱞᱩ ᱦᱩᱭᱱᱟ ᱠᱚᱲᱟ ᱡᱟᱱᱟᱝ, ᱦᱮᱸ ᱥᱮ? ᱠᱚᱲᱟ ᱡᱟᱱᱟᱝ ᱫᱚ ᱦᱩᱭᱩᱜ ᱠᱟᱱᱟ ᱡᱟᱦᱟᱸ ᱦᱩᱭᱩᱜ ᱠᱟᱱᱟ ᱠᱚᱲᱟ ᱡᱟᱹᱛ, ᱦᱮᱸ ᱥᱮ? ᱵᱩᱡᱷᱟᱹᱜ ᱠᱟᱱᱟ ᱡᱟᱦᱟᱸ ᱡᱤᱣᱤᱭᱟᱱ ᱠᱚᱨᱮ, ᱚᱱᱟ ᱵᱤᱱ ᱡᱤᱣᱤᱭᱟᱱ ᱢᱟ ᱵᱟᱝ ᱠᱟᱱᱟ, ᱦᱮᱸ ᱥᱮ? ᱡᱤᱣᱤᱭᱟᱱ ᱨᱮ ᱠᱚᱲᱟ ᱡᱟᱱᱟᱝ ᱡᱮᱢᱚᱱ ᱰᱟᱝᱨᱟ ᱦᱩᱭᱱᱟ, ᱦᱮᱸ, ᱰᱟᱝᱨᱟ, ᱟᱨ ᱵᱟᱠᱷᱟᱱ ᱟᱵᱚ ᱢᱮᱱ ᱫᱟᱲᱮᱭᱟᱜᱼᱟ ᱵᱚ ᱥᱟᱸᱰ, ᱦᱮᱸ ᱥᱮ? ᱥᱟᱸᱰ, ᱵᱟᱠᱷᱟᱱ ᱫᱚ ᱠᱚᱲᱟ, ᱦᱮᱸ ᱥᱮ? ᱠᱚᱲᱟ ᱦᱚᱯᱚᱱ, ᱡᱟᱦᱟᱱᱟᱜ ᱜᱮ ᱚᱱᱠᱟᱱᱟᱜ, ᱡᱮᱢᱚᱱ ᱠᱚᱲᱟ ᱡᱟᱱᱟᱝ ᱵᱩᱡᱷᱟᱹᱜ ᱢᱟ, ᱠᱚᱲᱟ ᱦᱚᱯᱚᱱ ᱠᱚ ᱵᱩᱡᱷᱟᱹᱜ ᱢᱟ, ᱦᱮᱸ? ᱦᱚᱲ ᱥᱩᱢᱩᱝ ᱫᱚ ᱵᱟᱝᱟ, ᱡᱤᱣᱤᱭᱟᱱ ᱨᱮ ᱟᱨ ᱡᱟᱦᱟᱸ ᱡᱤᱵᱽ ᱡᱚᱱᱛᱩ ᱠᱚ ᱞᱟᱹᱜᱤᱫ ᱦᱚᱸ ᱦᱩᱭᱩᱜ ᱠᱟᱱᱟ᱾ ᱟᱨ ᱫᱚᱥᱟᱨ ᱫᱚ ᱦᱩᱭᱩᱜ ᱠᱟᱱᱟ ᱠᱩᱲᱤ ᱡᱟᱱᱟᱝ᱾ ᱠᱩᱲᱤ ᱡᱟᱱᱟᱝ ᱦᱚᱸ ᱚᱱᱠᱟ ᱜᱮ, ᱡᱮᱢᱚᱱ ᱚᱱᱛᱮ ᱠᱩᱲᱤ ᱦᱚᱯᱚᱱ ᱠᱚ ᱵᱩᱡᱷᱟᱹᱜ ᱢᱟ ᱡᱮᱢᱚᱱ, ᱦᱮᱸ, ᱠᱩᱲᱤ ᱡᱟᱱᱟᱝ, ᱡᱟᱱᱟᱝ ᱡᱩᱫᱤ ᱵᱟᱹᱧ ᱚᱞ ᱟᱠᱟᱫ, ᱟᱞᱚ ᱯᱮ ᱰᱤᱥᱴᱟᱵᱚᱜ ᱛᱟᱵᱚᱱᱟ᱾ ᱡᱟᱱᱟᱝ, ᱦᱮᱸ, ᱚᱱᱠᱟ ᱜᱮ ᱠᱩᱲᱤ ᱡᱟᱱᱟᱝ ᱦᱚᱸ ᱦᱩᱭᱱᱟ, ᱡᱟᱦᱟᱸ ᱫᱚ ᱠᱩᱲᱤ ᱦᱚᱯᱚᱱᱟᱜ ᱵᱩᱡᱷᱟᱹᱜᱼᱟ ᱧᱩᱛᱩᱢ ᱠᱚᱴᱷᱮᱱ ᱦᱚᱸ, ᱦᱮᱸ, ᱡᱮᱢᱚᱱ ᱚᱸᱰᱮ ᱦᱩᱭᱱᱟ ᱥᱟᱜᱮᱱ, ᱵᱟᱠᱷᱟᱱ ᱚᱱᱠᱟᱱᱟᱜ ᱜᱮ ᱟᱹᱰᱤ ᱜᱟᱱ ᱢᱮᱱᱟᱜ ᱟᱠᱟᱫᱟ ᱧᱩᱛᱩᱢ ᱠᱚᱦᱚᱸ᱾ ᱚᱱᱠᱟ ᱜᱮ ᱡᱮᱢᱚᱱ ᱠᱩᱲᱤ ᱡᱟᱱᱟᱝ ᱫᱚ ᱦᱩᱭᱩᱜ ᱠᱟᱱᱟ, ᱱᱚᱣᱟ ᱜᱮ ᱡᱩᱫᱤ ᱩᱞᱴᱟᱹᱣ ᱞᱮᱠᱷᱟᱱ ᱪᱮᱫ ᱦᱩᱭᱩᱜ ᱠᱟᱱᱟ? ᱜᱟᱹᱭ, ᱦᱮᱸ ᱥᱮ? ᱜᱟᱹᱭ ᱫᱚ ᱦᱩᱭᱱᱟ ᱡᱮᱢᱚᱱ ᱠᱩᱲᱤ ᱡᱟᱱᱟᱝ ᱠᱟᱱᱟ᱾ ᱚᱱᱠᱟ ᱜᱮ ᱦᱩᱭᱱᱟ ᱟᱵᱚᱣᱟᱜ ᱡᱩᱫᱤ ᱧᱩᱛᱩᱢ ᱡᱩᱫᱤᱧ ᱢᱮᱱᱟ, ᱡᱮᱢᱚᱱ ᱡᱟᱦᱟᱱᱟᱜ, ᱡᱟᱦᱟᱸᱭ ᱜᱮ ᱦᱩᱭᱱᱟ, ᱥᱩᱜᱤᱛᱟᱱ ᱦᱩᱭᱱᱟ, ᱦᱮᱸ ᱥᱮ? ᱡᱮᱢᱚᱱ ᱩᱱᱤ ᱫᱚ ᱠᱩᱲᱤ ᱡᱟᱱᱟᱝ ᱦᱩᱭᱱᱟ, ᱧᱩᱛᱩᱢ ᱛᱮᱜᱮ ᱴᱷᱤᱠᱟᱹᱜ ᱠᱟᱱᱟ᱾ ᱚᱱᱠᱟ ᱜᱮ ᱡᱮᱢᱚᱱ ᱟᱵᱚ ᱤᱭᱟᱹ ᱠᱚᱵᱚᱱ ᱢᱮᱛᱟ ᱠᱚ ᱠᱷᱟᱱ, ᱱᱩᱠᱩ ᱯᱟᱹᱴᱷᱤ, ᱯᱟᱹᱴᱷᱤ ᱦᱩᱭᱱᱟ ᱡᱮᱢᱚᱱ, ᱦᱮᱸ ᱥᱮ? ᱩᱱᱠᱩ ᱢᱮᱨᱚᱢ ᱨᱮᱠᱚ ᱵᱩᱡᱷᱟᱹᱜ ᱠᱟᱱᱟ᱾ ᱚᱱᱠᱟ ᱜᱮ ᱠᱩᱲᱤ ᱡᱟᱱᱟᱝ ᱚᱱᱠᱟ ᱵᱩᱡᱷᱟᱹᱜ ᱠᱟᱱᱟ, ᱚᱱᱠᱟᱱᱟᱜ ᱥᱟᱵᱟᱫ ᱠᱚ ᱡᱟᱦᱟᱸ ᱠᱩᱲᱤ ᱡᱟᱱᱟᱝ ᱵᱩᱡᱷᱟᱹᱜ ᱠᱟᱱᱟ᱾ ᱟᱨᱦᱚᱸ ᱡᱮᱢᱚᱱ ᱛᱮᱥᱟᱨ ᱨᱮᱫᱚ ᱦᱩᱭᱩᱜ ᱠᱟᱱᱟ ᱟᱵᱚᱣᱟᱜ ᱡᱟᱦᱟᱸ ᱠᱚᱲᱟ ᱡᱟᱱᱟᱝ, ᱠᱩᱲᱤ ᱡᱟᱱᱟᱝ, ᱡᱟᱹᱛ ᱡᱟᱱᱟᱝ᱾ ᱡᱟᱹᱛ ᱡᱟᱱᱟᱝ ᱫᱚ ᱦᱩᱭᱩᱜ ᱠᱟᱱᱟ ᱟᱵᱚᱣᱟᱜ ᱡᱟᱹᱛ ᱡᱟᱱᱟᱝ, ᱦᱮᱸ ᱥᱮ? ᱡᱟᱹᱛ ᱡᱟᱱᱟᱝ, ᱡᱟᱦᱟᱸ ᱡᱟᱱᱟᱝ ᱨᱮᱫᱚ ᱠᱚᱲᱟ ᱡᱟᱱᱟᱝ, ᱠᱩᱲᱤ ᱡᱟᱱᱟᱝ ᱵᱟᱱᱟᱨ ᱵᱩᱡᱷᱟᱹᱜᱼᱟ, ᱦᱮᱸ ᱥᱮ? ᱡᱤᱣᱤᱭᱟᱱ ᱨᱮ ᱟᱨ ᱦᱟᱹᱛ ᱡᱟᱱᱟᱝ ᱨᱮᱦᱚᱸ ᱚᱱᱟ ᱦᱚᱸ ᱵᱚᱱ ᱧᱮᱞᱟ ᱱᱟᱦᱟᱜ᱾ ᱦᱟᱹᱛ ᱡᱟᱱᱟᱝ, ᱦᱟᱹᱛ ᱡᱟᱱᱟᱝ ᱪᱮᱫ ᱠᱟᱱᱟ? ᱟᱹᱰᱤ ᱥᱚᱨᱴ ᱛᱮ ᱵᱷᱤᱰᱤᱭᱳ ᱢᱩᱪᱟᱹᱫ ᱛᱟᱵᱚᱱᱟ, ᱪᱮᱫᱟᱜ ᱱᱚᱰᱮ ᱨᱤᱢᱤᱞ ᱟᱠᱟᱫᱼᱟᱭ ᱱᱟᱦᱟᱜ, ᱦᱮᱸ ᱥᱮ? ᱨᱤᱢᱤᱞ ᱟᱠᱟᱫᱼᱟᱭ, ᱡᱟᱹᱥᱛᱤ ᱰᱮᱨᱤ ᱞᱮᱱᱠᱷᱟᱱ 1 ᱠᱚᱨᱛᱮ 2 ᱮᱠᱫᱚᱢ ᱪᱮᱫ ᱦᱚᱸ ᱵᱟᱝ ᱧᱮᱞᱚᱜᱼᱟ ᱱᱟᱦᱟᱜ᱾ ᱚᱱᱟ ᱪᱤᱠᱟᱹ ᱞᱚᱜᱚᱱ ᱨᱮᱧ ᱪᱮᱥᱴᱟᱭᱮᱫ ᱛᱟᱵᱚᱱᱟ᱾ ᱦᱟᱹᱛ ᱡᱟᱱᱟᱝ᱾ ᱨᱤᱢᱤᱞ ᱟᱠᱟᱫᱼᱟᱭ ᱱᱚᱛᱮ, ᱜᱩᱢᱴᱷᱟᱹᱱᱤ ᱦᱚᱸ ᱫᱚᱢᱮ ᱵᱩᱡᱷᱟᱹᱜ ᱠᱟᱱᱟ, ᱩᱫᱽᱜᱟᱹᱨ ᱠᱟᱱᱟ ᱮᱠᱟᱞᱛᱮ᱾ ᱟᱨ ᱪᱮᱫ ᱠᱟᱱᱟ ᱡᱟᱹᱛ ᱡᱟᱱᱟᱝ, ᱦᱮᱸ ᱥᱮ? ᱡᱟᱹᱛ ᱡᱟᱱᱟᱝ ᱫᱚ ᱟᱵᱚ ᱪᱮᱫ ᱵᱚᱱ ᱢᱮᱱ ᱠᱮᱫᱟ? ᱡᱟᱹᱛ ᱡᱟᱱᱟᱝ ᱫᱚ ᱦᱩᱭᱩᱜ ᱠᱟᱱᱟ ᱡᱟᱦᱟᱸ ᱠᱩᱲᱤ ᱠᱚᱲᱟ ᱡᱟᱦᱟᱱ ᱵᱟᱝ ᱵᱩᱡᱷᱟᱹᱜ ᱢᱟ, ᱡᱮᱢᱚᱱ ᱡᱩᱫᱤ ᱤᱧ ᱢᱮᱱᱟ ᱰᱟᱝᱨᱤ, ᱦᱮᱸ ᱥᱮ? ᱰᱟᱝᱨᱤ, ᱰᱟᱝᱨᱤ ᱨᱮᱫᱚ ᱡᱚᱛᱚ ᱵᱩᱡᱷᱟᱹᱜ ᱠᱟᱱᱟ᱾ ᱡᱚᱛᱚ ᱢᱮᱱ ᱫᱚ ᱪᱮᱫ ᱞᱮᱠᱟ, ᱜᱟᱹᱭ ᱦᱚᱸ ᱵᱩᱡᱷᱟᱹᱜ ᱠᱟᱱᱟ ᱟᱨ ᱢᱟᱱᱮ ᱰᱟᱝᱨᱟ ᱦᱚᱸ ᱵᱩᱡᱷᱟᱹᱜ ᱠᱟᱱᱟ ᱰᱟᱝᱨᱤ ᱞᱟᱹᱭ ᱞᱮᱠᱷᱟᱱ᱾ ᱚᱱᱠᱟᱜᱮ ᱡᱩᱫᱤ ᱟᱵᱚ ᱡᱩᱫᱤ ᱵᱚᱱ ᱢᱮᱨᱚᱢ ᱵᱚ ᱢᱮᱱᱟ, ᱢᱮᱨᱚᱢ ᱵᱚ ᱢᱮᱱ ᱠᱮᱭᱟ, ᱢᱮᱨᱚᱢ ᱨᱮᱫᱚ ᱯᱟᱹᱴᱷᱤ ᱦᱚᱸᱠᱚ ᱵᱩᱡᱷᱟᱹᱜ ᱠᱟᱱᱟ, ᱵᱚᱫᱟ ᱦᱚᱸᱠᱚ ᱵᱩᱡᱷᱟᱹᱜ ᱠᱟᱱᱟ᱾ ᱚᱱᱠᱟᱜᱮ ᱡᱮᱢᱚᱱ ᱦᱚᱲ, ᱦᱚᱲ ᱵᱚ ᱢᱮᱱᱟ, ᱦᱮᱸ ᱥᱮ? ᱦᱚᱲ ᱨᱮᱫᱚ ᱠᱚᱲᱟ ᱦᱚᱯᱚᱱ ᱦᱚᱸ ᱵᱩᱡᱷᱟᱹᱜ ᱠᱟᱱᱟ, ᱠᱩᱲᱤ ᱦᱚᱯᱚᱱ ᱦᱚᱸ ᱵᱩᱡᱷᱟᱹᱜ ᱠᱟᱱᱟ, ᱚᱱᱮ ᱚᱱᱠᱟᱜᱮ᱾ ᱚᱱᱟ ᱡᱚᱛᱚ ᱢᱮᱛᱟᱜ ᱠᱟᱱᱟ ᱵᱚ ᱡᱟᱹᱛ ᱡᱟᱱᱟᱝ᱾ ᱡᱟᱹᱛ ᱡᱟᱱᱟᱝ ᱫᱚ ᱡᱤᱣᱤᱭᱟᱱ ᱠᱚ ᱞᱟᱹᱜᱤᱫ, ᱡᱟᱦᱟᱸ ᱫᱚ ᱠᱚᱲᱟ ᱦᱚᱯᱚᱱ ᱠᱩᱲᱤ ᱦᱚᱯᱚᱱ ᱵᱟᱱᱟᱨ ᱞᱟᱹᱜᱤᱫ ᱥᱟᱵᱟᱫ ᱵᱩᱡᱷᱟᱹᱜᱼᱟ, ᱢᱟᱱᱮ ᱠᱚᱲᱟ ᱦᱚᱯᱚᱱ ᱦᱚᱸ ᱢᱮᱱᱟᱭᱟ, ᱠᱩᱲᱤ ᱦᱚᱯᱚᱱ ᱦᱚᱸ ᱢᱮᱱᱟᱭ ᱢᱟ, ᱚᱱᱠᱟᱱᱟᱜ ᱜᱮ ᱡᱟᱹᱛ ᱡᱟᱱᱟᱝ ᱫᱚ᱾ ᱟᱯᱮ ᱡᱟᱦᱟᱸ ᱞᱮᱠᱟ ᱯᱮ ᱵᱩᱡᱷᱟᱹᱣ ᱛᱟᱵᱚᱱᱟ, ᱦᱮᱸ ᱥᱮ? ᱡᱟᱦᱟᱸ ᱟᱞᱜᱟᱛᱮ ᱞᱟᱹᱭ ᱨᱮᱱᱟᱜ ᱤᱧ ᱪᱮᱥᱴᱟᱭ ᱛᱟᱵᱚᱱᱟ᱾ ᱟᱨ ᱦᱟᱹᱛ ᱡᱟᱱᱟᱝ ᱫᱚ ᱦᱩᱭᱩᱜ ᱠᱟᱱᱟ ᱚᱱᱠᱟᱱᱟᱜ ᱥᱟᱵᱟᱫ ᱠᱚ, ᱡᱮᱢᱚᱱ ᱵᱤᱱ ᱡᱤᱣᱤᱭᱟᱱ, ᱵᱤᱱᱟᱹ ᱡᱤᱣᱤᱭᱟᱱ, ᱢᱟᱱᱮ ᱡᱤᱣᱤᱭᱟᱱ ᱵᱟᱫ ᱠᱟᱛᱮ᱾ ᱱᱚᱰᱮ ᱢᱟ ᱦᱩᱭᱱᱟ ᱡᱤᱣᱤᱭᱟᱱ, ᱡᱩᱫᱤ ᱞᱮ ᱰᱟᱹᱝᱨᱤ, ᱛᱟᱦᱚᱞᱮ ᱠᱷᱟᱱ ᱰᱟᱹᱝᱨᱤ ᱵᱩᱡᱷᱟᱹᱜ ᱠᱟᱱᱟ, ᱢᱟᱱᱮ ᱵᱟᱱᱟᱨ ᱠᱤᱱ ᱵᱩᱡᱷᱟᱹᱜ ᱠᱟᱱᱟ, ᱦᱮᱸ ᱥᱮ? ᱜᱟᱹᱭ ᱦᱚᱸ ᱵᱩᱡᱷᱟᱹᱜ ᱠᱟᱱᱟ, ᱰᱟᱝᱨᱟ ᱦᱚᱸ ᱵᱩᱡᱷᱟᱹᱜ ᱠᱟᱱᱟ᱾ ᱡᱮᱢᱚᱱ ᱦᱚᱲ, ᱠᱚᱲᱟ ᱦᱚᱯᱚᱱ ᱦᱚᱸ ᱵᱩᱡᱷᱟᱹᱜ ᱠᱟᱱᱟ, ᱠᱩᱲᱤ ᱦᱚᱯᱚᱱ ᱦᱚᱸ ᱵᱩᱡᱷᱟᱹᱜ ᱠᱟᱱᱟ᱾ ᱚᱱᱠᱟᱜᱮ ᱱᱚᱣᱟ ᱦᱟᱹᱛ ᱡᱟᱱᱟᱝ ᱞᱟᱹᱜᱤᱫ ᱫᱚ ᱟᱵᱚ ᱡᱩᱫᱤ ᱵᱤᱱ ᱡᱤᱣᱤᱭᱟᱱ ᱫᱷᱤᱨᱤ ᱦᱩᱭᱱᱟ, ᱦᱮᱸ ᱥᱮ? ᱫᱷᱤᱨᱤ ᱦᱩᱭᱱᱟ, ᱫᱷᱤᱨᱤ ᱫᱚ ᱪᱮᱫ? ᱡᱤᱣᱤᱭᱟᱱ ᱥᱮ ᱵᱤᱱ ᱡᱤᱣᱤᱭᱟᱱ ᱪᱮᱫ ᱦᱚᱸ ᱵᱟᱝ ᱵᱩᱡᱷᱟᱹᱜ ᱠᱟᱱᱟ᱾ ᱦᱟᱯᱟ ᱦᱩᱭᱱᱟ, ᱦᱮᱸ ᱥᱮ? ᱚᱱᱟ ᱡᱤᱣᱤᱭᱟᱱ ᱦᱚᱸ ᱵᱩᱡᱷᱟᱹᱜ ᱠᱟᱱᱟ ᱥᱮ ᱵᱤᱱ ᱡᱤᱣᱤᱭᱟᱱ? ᱵᱤᱱ ᱡᱤᱣᱤᱭᱟᱱ ᱵᱩᱡᱷᱟᱹᱜ ᱠᱟᱱᱟ᱾ ᱚᱱᱟ ᱫᱚ ᱠᱚᱲᱟ ᱦᱚᱯᱚᱱ ᱦᱚᱸ ᱵᱟᱭ ᱵᱩᱡᱷᱟᱹᱜ ᱠᱟᱱᱟ, ᱠᱩᱲᱤ ᱦᱚᱯᱚᱱ ᱦᱚᱸ ᱵᱟᱭ ᱵᱩᱡᱷᱟᱹᱜ ᱠᱟᱱᱟ, ᱦᱮᱸ ᱥᱮ? ᱚᱱᱠᱟᱜᱮ ᱟᱹᱰᱤᱜᱟᱱ ᱢᱮᱱᱟᱜᱼᱟ᱾ ᱡᱟᱦᱟᱱᱟᱜ ᱡᱩᱫᱤ ᱟᱵᱚ ᱵᱚᱱ ᱢᱮᱱ ᱠᱮᱭᱟ, ᱦᱟᱯᱟ ᱦᱩᱭᱱᱟ, ᱦᱮᱸ ᱥᱮ? ᱵᱟᱠᱷᱟᱱ ᱫᱟᱜ ᱠᱚ, ᱦᱮᱸ ᱥᱮ? ᱱᱚᱝᱠᱟᱱᱟᱜ ᱟᱹᱰᱤ ᱟᱭᱢᱟ ᱥᱟᱵᱟᱫ ᱠᱚ ᱢᱮᱱᱟᱜ ᱟᱠᱟᱫᱟ᱾ ᱟᱨ ᱟᱥᱟᱭᱟᱹᱧ ᱱᱟᱯᱟᱭ ᱜᱮ ᱴᱷᱤᱠᱟᱹᱭ ᱛᱟᱵᱚᱱᱟᱯᱮ᱾ ᱟᱵᱚ ᱪᱮᱫ ᱵᱚᱱ ᱧᱮᱞ ᱠᱮᱫᱟ? ᱡᱟᱱᱟᱝ ᱫᱚ ᱦᱩᱭᱩᱜ ᱠᱟᱱᱟ ᱟᱵᱚ ᱢᱮᱱ ᱞᱮᱠᱷᱟᱱ ᱟᱵᱚ ᱫᱚ ᱱᱚᱣᱟ ᱯᱩᱱ ᱛᱷᱚᱠ ᱨᱮ ᱦᱟᱹᱴᱤᱧ ᱟᱠᱟᱱ ᱞᱮᱠᱟ, ᱦᱮᱸ ᱥᱮ? ᱟᱵᱚᱣᱟᱜ ᱡᱟᱱᱟᱝ ᱠᱚᱫᱚ, ᱟᱨ ᱡᱟᱱᱟᱝ ᱠᱚᱫᱚ ᱦᱩᱭᱩᱜ ᱠᱟᱱᱟ ᱠᱚᱲᱟ ᱡᱟᱱᱟᱝ, ᱠᱩᱲᱤ ᱡᱟᱱᱟᱝ, ᱡᱟᱹᱛ ᱡᱟᱱᱟᱝ, ᱦᱟᱹᱛ ᱡᱟᱱᱟᱝ᱾ ᱠᱚᱲᱟ ᱡᱟᱱᱟᱝ ᱫᱚ ᱡᱟᱦᱟᱸ ᱠᱚᱲᱟ ᱦᱚᱯᱚᱱ ᱠᱚ ᱵᱩᱡᱷᱟᱹᱜᱼᱟ, ᱠᱩᱲᱤ ᱡᱟᱱᱟᱝ ᱨᱮᱫᱚ ᱠᱩᱲᱤ ᱦᱚᱯᱚᱱ ᱠᱚ ᱵᱩᱡᱷᱟᱹᱜᱼᱟ, ᱡᱟᱹᱛ ᱡᱟᱱᱟᱝ ᱨᱮᱫᱚ ᱠᱚᱲᱟ ᱠᱩᱲᱤ ᱵᱟᱱᱟᱨ ᱠᱚ ᱵᱩᱡᱷᱟᱹᱜ ᱟᱠᱚ, ᱟᱨ ᱦᱟᱹᱛ ᱡᱟᱱᱟᱝ ᱨᱮᱫᱚ ᱠᱚᱲᱟ ᱦᱚᱯᱚᱱ ᱦᱚᱸ ᱵᱟᱝ, ᱠᱩᱲᱤ ᱦᱚᱯᱚᱱ ᱦᱚᱸ ᱵᱟᱝ, ᱵᱤᱱ ᱡᱤᱣᱤᱭᱟᱱ ᱠᱚ ᱵᱩᱡᱷᱟᱹᱜᱼᱟ, ᱦᱮᱸ ᱥᱮ? ᱛᱚᱵᱮ ᱪᱚᱞᱚ, ᱟᱥᱟᱭᱟᱹᱧ ᱱᱟᱯᱟᱭ ᱜᱮ ᱵᱩᱡᱷᱟᱹᱣ ᱴᱷᱤᱠᱟᱹ ᱟᱠᱟᱫ ᱛᱟᱵᱚᱱᱟ ᱯᱮ ᱡᱚᱛᱚ ᱠᱚ᱾ ᱟᱭᱢᱟ ᱥᱟᱨᱦᱟᱣ ᱢᱩᱪᱟᱹᱫ ᱫᱷᱟᱹᱵᱤᱡ ᱧᱮᱞ ᱞᱟᱹᱜᱤᱫ᱾ ᱛᱚᱵᱮ ᱡᱚᱛᱚ ᱠᱚ ᱫᱚᱦᱲᱟ ᱛᱮ ᱡᱚᱦᱟᱨ, ᱛᱤᱨᱞᱟᱹ ᱢᱟᱨᱟᱝ ᱵᱩᱨᱩ᱾ ᱱᱮᱠᱥᱴ ᱵᱷᱤᱰᱤᱭᱳ ᱨᱮ ᱧᱟᱯᱟᱢ ᱟᱵᱚ᱾ ᱠᱚᱢᱮᱱᱴ ᱫᱟᱨᱟᱭ ᱛᱮ ᱵᱟᱲᱟᱭ ᱦᱚᱪᱚ ᱛᱟᱵᱚᱱ ᱯᱮ ᱨᱚᱱᱚᱲ ᱨᱮᱱᱟᱜ ᱚᱠᱟ ᱯᱟᱨᱴ ᱤᱫᱤ ᱠᱟᱛᱮ ᱵᱷᱤᱰᱤᱭᱳᱧ ᱟᱹᱜᱩᱭᱟ᱾ ᱛᱚᱵᱮ ᱫᱚᱦᱲᱟ ᱛᱮ ᱡᱚᱛᱚ ᱠᱚ ᱡᱚᱦᱟᱨ, ᱦᱤᱨᱞᱟᱹ ᱢᱟᱨᱟᱝ ᱵᱩᱨᱩ᱾